ᱛᱚᱵᱮ ᱜᱟᱛᱮ ᱠᱚ, ᱦᱚᱞᱟ ᱞᱮᱠᱟ ᱛᱮᱦᱮᱧ ᱦᱚᱸ ᱢᱤᱫᱴᱮᱡ ᱠᱟᱹᱦᱱᱤᱧ ᱟᱹᱜᱩ ᱟᱠᱟᱫ ᱛᱟᱵᱚᱱᱟ᱾ ᱚᱱᱟ ᱠᱟᱹᱦᱱᱤ ᱫᱚ ᱠᱟᱱᱟ ᱵᱟᱨᱭᱟ ᱜᱟᱛᱮ ᱠᱚᱲᱟ ᱵᱟᱨᱮ᱾ ᱟᱨ ᱚᱱᱠᱟ ᱠᱟᱛᱮ ᱩᱱᱤ ᱟᱡ ᱨᱮᱱ ᱜᱟᱛᱮ ᱠᱚᱲᱟ ᱛᱟᱭ ᱫᱚ ᱚᱱᱟᱨᱮ ᱰᱩᱵᱩᱡ ᱠᱟᱛᱮ ᱜᱚᱡ ᱮᱱᱟᱭ᱾ ᱥᱟᱱᱟᱢ ᱠᱚᱜᱮ ᱡᱚᱦᱟᱨ, ᱤᱧ ᱜᱮ ᱥᱩᱵᱷᱟᱥ ᱟᱨ ᱦᱟᱸᱥᱫᱟ ᱞᱟᱭᱤᱵᱷ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ᱾ ᱛᱚᱵᱮ ᱜᱟᱛᱮ ᱠᱚ, ᱦᱚᱞᱟ ᱢᱤᱫᱴᱮᱱ ᱠᱟᱹᱦᱱᱤᱧ ᱟᱸᱡᱚᱢᱟᱫ ᱯᱮ ᱛᱟᱵᱚᱱᱟ᱾ ᱚᱱᱟ ᱠᱟᱹᱦᱱᱤ ᱨᱮ ᱟᱹᱰᱤᱜᱟᱱ ᱫᱩᱞᱟᱹᱲ, ᱟᱹᱰᱤᱜᱟᱱ ᱥᱟᱯᱳᱨᱴ ᱯᱮ ᱮᱢ ᱮᱱᱛᱮ ᱚᱱᱟ ᱨᱮᱱᱟᱜ ᱵᱷᱤᱭᱩᱡᱽ 20,000 ᱠᱷᱚᱱᱟᱜ ᱦᱚᱸ ᱵᱮᱥᱤ ᱢᱤᱫ ᱫᱤᱱ ᱨᱮᱜᱮ ᱪᱟᱞᱟᱣᱮᱱ ᱛᱟᱵᱚᱱᱟ᱾ ᱚᱱᱟ ᱞᱟᱹᱜᱤᱫ ᱛᱮ ᱥᱟᱱᱟᱢ ᱧᱮᱧᱮᱞᱤᱭᱟᱹ ᱠᱚᱜᱮ ᱚᱱᱛᱚᱨ ᱢᱚᱱᱮ ᱥᱮᱫ ᱠᱷᱚᱱᱟᱜ ᱟᱹᱰᱤ ᱟᱹᱰᱤ ᱥᱟᱨᱦᱟᱣ᱾ ᱛᱚᱵᱮ ᱜᱟᱛᱮ ᱠᱚ, ᱛᱮᱦᱮᱧ ᱦᱚᱸ ᱢᱤᱫᱴᱮᱱ ᱦᱚᱞᱟ ᱞᱮᱠᱟᱜᱮ ᱢᱤᱫᱴᱮᱱ ᱟᱯᱮ ᱠᱚ ᱛᱟᱞᱟᱨᱮ ᱢᱤᱫᱴᱮᱱ ᱥᱤᱠᱷᱱᱟᱹᱛ ᱠᱟᱹᱦᱱᱤᱧ ᱟᱹᱜᱩ ᱟᱠᱟᱫ ᱛᱟᱵᱚᱱᱟ᱾ ᱛᱚᱵᱮ ᱜᱟᱛᱮ ᱠᱚ, ᱚᱱᱟ ᱠᱟᱹᱦᱱᱤ ᱫᱚ ᱦᱩᱭᱩᱜ ᱠᱟᱱᱟ ᱵᱟᱨᱭᱟ ᱨᱚᱴᱮ ᱠᱚᱲᱟᱣᱟᱜ ᱠᱟᱹᱦᱱᱤ᱾ ᱢᱤᱫᱴᱮᱱ ᱫᱚ ᱢᱚᱴᱟ ᱜᱮ ᱛᱟᱦᱮᱸ ᱠᱟᱱᱟ ᱟᱨ ᱢᱤᱫᱴᱮᱱ ᱫᱚ ᱯᱟᱛᱞᱟ ᱜᱮ ᱛᱟᱦᱮᱸ ᱠᱟᱱᱟᱭ᱾ ᱢᱤᱫᱴᱟᱝ ᱢᱟᱨᱟᱝ ᱠᱷᱚᱱ ᱵᱤᱨ ᱜᱟᱡᱟᱲ ᱛᱟᱞᱟᱨᱮ ᱢᱤᱫᱴᱟᱝ ᱢᱟᱨᱟᱝ ᱠᱷᱚᱱ ᱡᱷᱟᱨᱱᱟ ᱛᱟᱦᱮᱸ ᱠᱟᱱᱟ᱾ ᱚᱱᱟ ᱡᱷᱟᱨᱱᱟ ᱨᱮᱜᱮ ᱩᱱᱠᱤᱱ ᱨᱚᱴᱮ ᱜᱟᱛᱮ ᱠᱚᱲᱟ ᱫᱚᱠᱤᱱ ᱛᱟᱦᱮᱱ ᱠᱟᱱ ᱛᱟᱦᱮᱱᱟ᱾ ᱩᱱᱠᱤᱱᱟᱜ ᱜᱟᱛᱮ ᱥᱟᱹᱜᱟᱹᱭ ᱫᱚ ᱦᱩᱰᱤᱧ ᱦᱩᱰᱤᱧ ᱠᱷᱚᱱᱟᱜ ᱜᱮ ᱛᱟᱦᱮᱸ ᱠᱟᱱ ᱛᱟᱹᱠᱤᱱᱟ ᱟᱨ ᱚᱱᱟ ᱵᱤᱨ ᱜᱟᱡᱟᱲ ᱛᱟᱞᱟ ᱨᱮᱱᱟᱜ ᱡᱷᱟᱨᱱᱟ ᱨᱮ ᱟᱹᱰᱤ ᱵᱮᱥ ᱠᱤᱱ ᱠᱷᱤᱞᱰᱩ ᱮᱱᱮᱡᱚᱜ ᱠᱟᱱ ᱛᱟᱦᱮᱱᱟ᱾ ᱫᱤᱱᱟᱹᱢ ᱜᱮ ᱥᱟᱶ ᱥᱟᱶ ᱠᱤᱱ ᱛᱟᱦᱮᱱᱟ, ᱫᱤᱱᱟᱹᱢ ᱜᱮ ᱥᱟᱶ ᱥᱟᱶ ᱠᱤᱱ ᱫᱟᱬᱟᱱᱟ, ᱥᱟᱶ ᱛᱮᱜᱮ ᱟᱲᱮ ᱯᱟᱥᱮ ᱦᱟᱱᱟ ᱱᱚᱣᱟ ᱜᱟᱹᱰᱭᱟᱹ ᱠᱚᱨᱮ ᱥᱮ ᱵᱟᱸᱫᱷ ᱡᱷᱟᱨᱱᱟ ᱠᱚᱨᱮ ᱠᱤᱱ ᱫᱟᱬᱟᱱᱟ᱾ ᱢᱮᱱᱠᱷᱟᱱ ᱛᱤᱥ ᱦᱚᱸ ᱵᱟᱹᱠᱤᱱ ᱞᱟᱹᱲᱦᱟᱹᱭ ᱡᱷᱚᱜᱽᱲᱟᱜᱼᱟ᱾ ᱟᱨ ᱡᱩᱫᱤ ᱯᱟᱛᱞᱟ ᱨᱚᱴᱮ ᱫᱩᱠ ᱵᱤᱯᱚᱫ ᱨᱮ ᱛᱟᱦᱮᱱ ᱠᱷᱟᱱ ᱢᱚᱴᱟ ᱨᱚᱴᱮ ᱜᱚᱲᱚᱣᱟᱭᱟ, ᱟᱨ ᱡᱩᱫᱤ ᱢᱚᱴᱟ ᱨᱚᱴᱮ ᱫᱩᱠ ᱵᱤᱯᱚᱫ ᱨᱮ ᱛᱟᱦᱮᱱ ᱠᱷᱟᱱ ᱯᱟᱛᱞᱟ ᱨᱚᱴᱮ ᱜᱚᱲᱚᱣᱟᱭᱟ᱾ ᱚᱱᱠᱟ ᱠᱟᱛᱮ ᱦᱟᱹᱱᱤ ᱱᱟᱹᱭᱟᱜ ᱢᱚᱫᱚᱫ ᱠᱟᱛᱮ ᱵᱟᱱᱟ ᱦᱚᱲ ᱟᱹᱰᱤ ᱠᱩᱥᱤ ᱨᱟᱹᱥᱠᱟᱹ ᱛᱮᱠᱤᱱ ᱛᱟᱦᱮᱱ ᱠᱟᱱ ᱛᱟᱦᱮᱱᱟ ᱟᱨ ᱛᱤᱥ ᱦᱚᱸ ᱵᱟᱹᱠᱤᱱ ᱡᱷᱚᱜᱽᱲᱟᱜ ᱠᱟᱱ ᱛᱟᱦᱮᱱᱟ᱾ ᱛᱚᱵᱮ ᱜᱟᱛᱮ ᱠᱚ, ᱚᱱᱠᱟ ᱜᱮ ᱢᱤᱫ ᱫᱤᱱ ᱩᱱᱠᱤᱱ ᱚᱱᱟ ᱵᱤᱨ ᱜᱟᱡᱟᱲ ᱛᱟᱞᱟ ᱠᱷᱚᱱᱟᱜ ᱫᱚᱱ ᱫᱚᱱ ᱛᱮ, ᱫᱚᱱ ᱫᱚᱱ ᱛᱮ ᱵᱟᱦᱨᱮ ᱛᱮᱠᱤᱱ ᱪᱟᱞᱟᱣ ᱮᱱᱟ ᱢᱤᱫᱴᱟᱝ ᱠᱷᱮᱛ ᱨᱮ᱾ ᱚᱸᱰᱮ ᱠᱤᱱ ᱧᱮᱞᱮ ᱠᱟᱱᱟ ᱢᱤᱫᱴᱮᱱ ᱦᱚᱲ ᱜᱩᱯᱤ ᱠᱚᱲᱟ ᱡᱮ ᱢᱤᱫᱴᱮᱱ ᱜᱟᱹᱭᱮ ᱫᱩᱦᱟᱹᱣᱮ ᱠᱟᱱᱟ ᱛᱚᱣᱟ᱾ ᱟᱨ ᱩᱱᱤ ᱜᱩᱯᱤ ᱠᱚᱲᱟ ᱫᱚ ᱚᱱᱟ ᱛᱚᱣᱟ ᱵᱟᱹᱞᱴᱤ ᱨᱮ ᱫᱩᱦᱟᱹᱣᱮ ᱠᱟᱱ ᱛᱟᱦᱮᱱᱟ᱾ ᱟᱨ ᱚᱱᱟ ᱧᱮᱞᱛᱮ ᱩᱱᱠᱤᱱ ᱵᱟᱱᱟᱨ ᱜᱟᱛᱮ ᱠᱚᱲᱟ, ᱨᱚᱴᱮ ᱜᱟᱛᱮ ᱠᱚᱲᱟ ᱫᱚ ᱟᱹᱰᱤ ᱦᱟᱦᱟᱲᱟ ᱜᱮᱠᱤᱱ ᱵᱩᱡᱷᱟᱹᱣ ᱠᱮᱫᱟ, ᱪᱮᱫᱟᱜ ᱥᱮ ᱱᱚᱣᱟ ᱠᱷᱚᱱ ᱢᱟᱲᱟᱝ ᱫᱚ ᱩᱱᱠᱤᱱ ᱛᱚᱣᱟ ᱛᱤᱥ ᱦᱚᱸ ᱵᱟᱹᱠᱤᱱ ᱧᱮᱞ ᱟᱠᱟᱫ ᱛᱟᱦᱮᱱᱟ᱾ ᱩᱱᱠᱤᱱ ᱟᱹᱰᱤ ᱦᱟᱦᱟᱲᱟ ᱜᱮᱠᱤᱱ ᱵᱩᱡᱷᱟᱹᱣᱮᱫ ᱠᱟᱱ ᱛᱟᱦᱮᱱᱟ ᱡᱮ ᱱᱚᱣᱟ ᱯᱩᱸᱲ ᱜᱮ ᱫᱚ ᱪᱮᱫ ᱠᱟᱱᱟ, ᱱᱚᱣᱟ ᱫᱚ ᱪᱮᱫ ᱫᱟᱜ ᱠᱟᱱᱟ? ᱩᱱᱠᱤᱱ ᱚᱱᱟ ᱫᱟᱜ ᱧᱮᱞᱛᱮ ᱢᱚᱱᱮ ᱨᱟᱹᱥᱠᱟᱹ ᱛᱮ ᱪᱮᱦᱮᱞ ᱪᱮᱯᱮᱞᱚᱜ ᱠᱟᱱ ᱛᱟᱹᱠᱤᱱ ᱛᱟᱦᱮᱱᱟ᱾ ᱚᱱᱟ ᱫᱟᱜ ᱨᱮ ᱩᱱᱠᱤᱱ ᱠᱷᱤᱞᱰᱩ ᱮᱱᱮᱡ ᱥᱟᱱᱟᱭᱮᱫ ᱠᱤᱱ ᱛᱟᱦᱮᱱᱟ᱾ ᱡᱚᱠᱷᱚᱱ ᱜᱮ ᱩᱱᱤ ᱜᱩᱯᱤ ᱠᱚᱲᱟ ᱛᱚᱣᱟ ᱫᱩᱦᱟᱹᱣ ᱠᱟᱛᱮ ᱩᱱᱤ ᱜᱟᱹᱭ ᱛᱚᱞ ᱦᱚᱴᱚ ᱞᱟᱹᱜᱤᱫ ᱮ ᱪᱟᱞᱟᱣ ᱮᱱᱟ, ᱩᱱ ᱜᱷᱟᱹᱲᱤ ᱩᱱᱠᱤᱱ ᱩᱱᱠᱤᱱ ᱚᱱᱟ ᱢᱚᱠᱟ ᱨᱮᱱᱟᱜ ᱯᱷᱟᱭᱫᱟ ᱨᱟᱠᱟᱵ ᱞᱟᱹᱜᱤᱫ ᱩᱱᱠᱤᱱ ᱚᱱᱟ ᱵᱟᱹᱞᱴᱤ ᱨᱮᱱᱟᱜ ᱛᱚᱣᱟ ᱨᱮᱠᱤᱱ ᱫᱚᱱ ᱵᱚᱞᱚᱭᱮᱱᱟ᱾ ᱟᱨ ᱚᱸᱰᱮ ᱚᱱᱟ ᱯᱩᱸᱰ ᱫᱟᱜ ᱨᱮ ᱨᱟᱹᱥᱠᱟᱹ ᱜᱮᱠᱤᱱ ᱠᱷᱤᱞᱰᱩ ᱮᱱᱮᱡ ᱠᱟᱱᱟ᱾ ᱵᱟᱱᱟ ᱦᱚᱲ ᱠᱤᱱ ᱯᱟᱭᱨᱟᱜ ᱠᱟᱱᱟ, ᱵᱟᱱᱟ ᱦᱚᱲ ᱠᱤᱱ ᱦᱤᱨᱞᱩ ᱡᱚᱝᱚᱜ ᱠᱟᱱᱟ ᱟᱨ ᱰᱟᱵᱟᱰᱩᱝ ᱡᱚᱝᱚᱜ ᱠᱟᱱᱟ ᱠᱤᱱ, ᱯᱩᱨᱟᱹ ᱠᱤᱱ ᱰᱟᱹᱵᱽᱠᱟᱹ ᱡᱚᱝᱚᱜ ᱠᱟᱱᱟ, ᱪᱟᱯᱞᱤᱜ ᱠᱟᱱᱟ ᱠᱤᱱ, ᱰᱩᱵᱩᱡᱚᱜ ᱠᱟᱱᱟ ᱠᱤᱱ, ᱟᱹᱰᱤ ᱠᱤᱱ ᱨᱟᱹᱥᱠᱟᱹ ᱡᱚᱝᱚᱜ ᱠᱟᱱᱟ᱾ ᱚᱱᱠᱟ ᱜᱮ ᱜᱟᱛᱮ ᱠᱚ, ᱩᱱᱠᱤᱱ ᱵᱟᱱᱟᱨ ᱜᱟᱛᱮ ᱠᱚᱲᱟ ᱟᱭᱢᱟ ᱜᱷᱟᱹᱲᱤᱡ ᱠᱤᱱ ᱠᱷᱤᱞᱰᱩ ᱮᱱᱮᱡ ᱮᱱᱟ᱾ ᱟᱨ ᱚᱱᱟ ᱵᱟᱹᱞᱴᱤ ᱨᱮᱱᱟᱜ ᱛᱚᱣᱟ ᱨᱮ ᱩᱱᱠᱤᱱ ᱨᱚᱴᱮ ᱜᱟᱛᱮ ᱠᱚᱲᱟ ᱚᱱᱠᱟ ᱠᱤᱱ ᱯᱟᱭᱨᱟᱜ ᱠᱟᱱ ᱛᱟᱦᱮᱱᱟ, ᱚᱱᱠᱟ ᱠᱤᱱ ᱠᱷᱤᱞᱰᱩ ᱮᱱᱮᱡ ᱠᱟᱱ ᱛᱟᱦᱮᱱᱟ, ᱡᱮᱢᱚᱱ ᱡᱮ ᱚᱱᱟ ᱫᱚ ᱛᱚᱣᱟ ᱰᱟᱹᱰᱤ ᱫᱟᱜ ᱠᱟᱱᱟ᱾ ᱟᱨ ᱟᱭᱢᱟ ᱜᱷᱟᱹᱲᱤᱡ ᱯᱚᱨᱮ ᱩᱱᱤ ᱢᱚᱴᱟ ᱨᱚᱴᱮ ᱜᱟᱛᱮ ᱠᱚᱲᱟ ᱫᱚᱭ ᱢᱮᱱ ᱠᱮᱫᱟᱭ, "ᱫᱮᱞᱟᱝ ᱭᱟᱨ, ᱤᱱᱟᱹᱜ ᱜᱮᱞᱟᱝ ᱠᱷᱤᱞᱰᱩᱜᱼᱟ, ᱱᱤᱛ ᱫᱚ ᱫᱮᱞᱟᱝ ᱟᱯᱱᱟᱨ ᱚᱲᱟᱜ ᱞᱟᱝ ᱪᱟᱞᱟᱜᱼᱟ᱾" ᱟᱨ ᱩᱱ ᱜᱷᱟᱹᱲᱤᱡ ᱩᱱᱤ ᱯᱟᱛᱞᱟ ᱨᱚᱴᱮ ᱜᱟᱛᱮ ᱠᱚᱲᱟ ᱦᱚᱸᱭ ᱢᱮᱱ ᱠᱮᱫᱟᱭ, "ᱦᱮᱸ ᱛᱚᱵᱮ ᱪᱚᱞᱚ ᱭᱟᱨ, ᱫᱮᱞᱟᱝ, ᱟᱹᱰᱤ ᱜᱷᱟᱹᱲᱤᱡ ᱞᱟᱝ ᱮᱱᱮᱡ ᱮᱱᱟ, ᱟᱹᱰᱤ ᱜᱷᱟᱹᱲᱤᱡ ᱞᱟᱝ ᱠᱷᱮᱞ ᱮᱱᱟ᱾" ᱟᱨ ᱚᱱᱠᱟ ᱢᱮᱱ ᱠᱟᱛᱮ ᱩᱱᱠᱤᱱ ᱚᱱᱟ ᱚᱲᱟᱜ ᱪᱟᱞᱟᱜ ᱞᱟᱹᱜᱤᱫ ᱛᱮ ᱚᱱᱟ ᱵᱟᱹᱞᱴᱤ ᱨᱮᱱᱟᱜ ᱛᱚᱣᱟ ᱠᱷᱚᱱᱟᱜ ᱵᱟᱦᱨᱮ ᱛᱮ ᱫᱚᱱ ᱩᱰᱩᱠ ᱠᱤᱱ ᱢᱚᱱᱮ ᱠᱮᱫᱟ᱾ ᱢᱮᱱᱠᱷᱟᱱ ᱚᱱᱟ ᱛᱚᱣᱟ ᱵᱟᱹᱞᱴᱤ ᱨᱮᱫᱚ ᱯᱩᱨᱟᱹ ᱫᱚ ᱵᱟᱝ ᱯᱮᱨᱮᱡ ᱟᱠᱟᱱ ᱛᱟᱦᱮᱱᱟ, ᱟᱫᱷᱟ ᱟᱫᱷᱩᱨᱟ ᱜᱮ ᱯᱮᱨᱮᱡ ᱟᱠᱟᱱ ᱛᱟᱦᱮᱱ ᱛᱮ ᱩᱱᱠᱤᱱ ᱚᱱᱟ ᱵᱟᱹᱞᱴᱤ ᱨᱮᱱᱟᱜ ᱛᱚᱣᱟ ᱠᱷᱚᱱᱟᱜ ᱵᱟᱦᱨᱮ ᱵᱟᱹᱠᱤᱱ ᱫᱚᱱ ᱩᱰᱩᱠ ᱫᱟᱲᱮᱭᱟᱜ ᱠᱟᱱ ᱛᱟᱦᱮᱱᱟ᱾ ᱟᱹᱰᱤ ᱡᱳᱨ ᱠᱤᱱ ᱠᱩᱨᱩᱢᱩᱴᱩ ᱠᱮᱫᱟ, ᱟᱹᱰᱤ ᱠᱤᱱ ᱢᱮᱦᱱᱚᱛ ᱠᱮᱫᱟ᱾ ᱚᱱᱟ ᱡᱟᱦᱟᱸ ᱛᱤᱱᱟᱹᱜ ᱠᱤᱱ ᱫᱚᱱᱮᱫ ᱛᱟᱦᱮᱱᱟ, ᱤᱱᱟᱹᱜ ᱠᱤᱱ ᱛᱷᱟᱠᱟᱜ ᱠᱟᱱ ᱛᱟᱦᱮᱱᱟ, ᱢᱮᱱᱠᱷᱟᱱ ᱩᱱᱠᱤᱱ ᱫᱚ ᱚᱱᱟ ᱵᱟᱹᱞᱴᱤ ᱨᱮᱱᱟᱜ ᱛᱚᱣᱟ ᱠᱷᱚᱱ ᱫᱚ ᱵᱟᱦᱨᱮ ᱛᱮ ᱵᱟᱹᱠᱤᱱ ᱫᱚᱱ ᱩᱰᱩᱠ ᱫᱟᱲᱮ ᱞᱮᱫᱟ᱾ ᱛᱚᱠᱷᱚᱱ ᱩᱱᱠᱤᱱ ᱚᱱᱟ ᱵᱟᱹᱞᱴᱤ ᱨᱮᱱᱟᱜ ᱵᱷᱤᱛ ᱞᱮᱠᱟᱛᱮ ᱫᱮᱡᱚᱜ ᱨᱮᱱᱟᱜ ᱠᱤᱱ ᱠᱩᱨᱩᱢᱩᱴᱩ ᱠᱮᱫᱟ, ᱢᱮᱱᱠᱷᱟᱱ ᱚᱱᱟ ᱵᱟᱹᱞᱴᱤ ᱨᱮᱱᱟᱜ ᱛᱚᱣᱟ ᱛᱮ ᱚᱱᱟ ᱵᱟᱹᱞᱴᱤ ᱢᱟᱪᱚ ᱞᱮᱸᱡᱮᱨ ᱟᱠᱟᱱ ᱛᱟᱦᱮᱸᱱ, ᱩᱱᱠᱤᱱ ᱠᱤᱱ ᱯᱷᱤᱥᱞᱟᱹ ᱧᱩᱨᱩᱜ ᱠᱟᱱ ᱛᱟᱦᱮᱱᱟ᱾ ᱟᱨ ᱞᱮᱸᱡᱮᱨ ᱧᱩᱨᱩᱜ ᱠᱟᱛᱮ ᱩᱱᱠᱤᱱ ᱵᱟᱹᱠᱤᱱ ᱫᱮᱡ ᱫᱟᱲᱮᱭᱟᱜ ᱠᱟᱱ ᱛᱟᱦᱮᱱᱟ᱾ ᱟᱹᱰᱤ ᱜᱷᱟᱹᱲᱤᱡ ᱠᱤᱱ ᱠᱩᱨᱩᱢᱩᱴᱩ ᱠᱮᱫᱟ᱾ ᱩᱱ ᱚᱠᱛᱚ ᱛᱷᱟᱠᱟᱣ ᱜᱮᱠᱤᱱ ᱵᱩᱡᱷᱟᱹᱣ ᱠᱮᱫᱟ᱾ ᱩᱱ ᱚᱠᱛᱚ ᱩᱱᱤ ᱟᱹᱰᱤ ᱜᱷᱟᱹᱲᱤᱡ ᱠᱩᱨᱩᱢᱩᱴᱩ ᱠᱮᱫᱟ ᱠᱤᱱ, ᱦᱚᱲᱢᱚ ᱠᱚᱦᱚᱸ ᱛᱷᱟᱠᱟᱣ ᱤᱫᱤᱭᱮᱱ ᱛᱟᱹᱠᱤᱱᱟ, ᱛᱤ ᱡᱟᱸᱜᱟ ᱦᱚᱸ ᱨᱟᱦᱟᱣᱮᱱ ᱛᱟᱹᱠᱤᱱᱟ᱾ ᱛᱤᱱᱟᱹᱜ ᱩᱱ ᱚᱠᱛᱚ ᱩᱱᱤ ᱢᱚᱴᱟ ᱨᱚᱴᱮ ᱫᱚᱭ ᱢᱮᱱ ᱠᱮᱫᱟᱭ, "ᱮ ᱜᱟᱛᱮ, ᱤᱧ ᱫᱚ ᱟᱹᱰᱤ ᱡᱳᱨ ᱜᱤᱧ ᱞᱟᱸᱜᱟᱭᱮᱱᱟ, ᱤᱧ ᱫᱚ ᱤᱱᱟᱹᱜ ᱜᱤᱧ ᱯᱟᱭᱨᱟ ᱫᱟᱲᱮᱭᱟᱜᱼᱟ, ᱟᱹᱰᱤ ᱡᱳᱨ ᱛᱷᱟᱠᱟᱣ ᱜᱤᱧ ᱵᱩᱡᱷᱟᱹᱣ ᱠᱮᱫᱟ᱾" ᱚᱱᱟ ᱟᱸᱡᱚᱢ ᱠᱟᱛᱮ ᱩᱱᱤ ᱯᱟᱛᱞᱟ ᱨᱚᱴᱮ ᱜᱟᱛᱮ ᱠᱚᱲᱟ ᱫᱚᱭ ᱢᱮᱱ ᱠᱮᱫᱟᱭ, "ᱵᱟᱝᱟ ᱜᱟᱛᱮ, ᱦᱟᱯᱮ ᱚᱱᱠᱟ ᱜᱮᱞᱟᱝ ᱯᱟᱭᱨᱟ ᱦᱟᱛᱟᱲᱚᱜᱼᱟ, ᱚᱱᱠᱟ ᱜᱮᱞᱟᱝ ᱪᱟᱯᱞᱤ ᱦᱟᱛᱟᱲᱚᱜᱼᱟ, ᱯᱟᱪᱮᱫ ᱢᱤᱫ ᱜᱷᱟᱹᱲᱤ ᱯᱚᱨᱮ ᱡᱟᱦᱟᱸᱭ ᱠᱚ ᱦᱤᱡᱩᱜ ᱟᱨ ᱟᱞᱟᱝ ᱠᱚ ᱧᱮᱞ ᱞᱟᱝ ᱟᱨ ᱟᱞᱟᱝ ᱠᱚ ᱨᱟᱠᱟᱵ ᱠᱟᱞᱟᱝ᱾" ᱛᱚ ᱚᱱᱠᱟ ᱢᱮᱱ ᱠᱟᱛᱮ ᱵᱟᱱᱟᱨ ᱯᱷᱤᱨᱛᱮ ᱚᱱᱟ ᱵᱟᱹᱞᱴᱤ ᱠᱷᱚᱱᱟᱜ ᱩᱰᱩᱠ ᱨᱮᱱᱟᱜ ᱠᱤᱱ ᱠᱩᱨᱩᱢᱩᱴᱩᱭᱮᱫᱟ᱾ ᱜᱷᱟᱱᱮ ᱠᱤᱱ ᱪᱟᱯᱞᱤᱜ ᱠᱟᱱᱟ, ᱜᱷᱟᱱᱮ ᱠᱤᱱ ᱛᱤᱭᱟᱹᱨ ᱴᱚᱭᱞᱚ ᱵᱟᱲᱟᱜ ᱠᱟᱱᱟ᱾ ᱢᱮᱱᱠᱷᱟᱱ ᱟᱭᱢᱟ ᱜᱷᱟᱹᱲᱤᱡ ᱯᱟᱭᱨᱟ ᱯᱟᱭᱨᱟ ᱛᱮ ᱛᱤ ᱡᱟᱸᱜᱟ ᱦᱚᱸ ᱛᱷᱟᱠᱟᱣ ᱤᱫᱤᱭᱮᱱ ᱛᱟᱹᱠᱤᱱᱟ᱾ ᱞᱟᱥᱴ ᱨᱮ ᱩᱱᱤ ᱢᱚᱴᱟ ᱨᱚᱴᱮ ᱫᱚ ᱯᱷᱤᱨᱛᱮ ᱢᱮᱱ ᱠᱮᱫᱟᱭ, "ᱵᱟᱝ ᱵᱟᱝ ᱜᱟᱛᱮ, ᱤᱧ ᱫᱚ ᱟᱫᱚ ᱵᱟᱹᱧ ᱪᱟᱯᱲᱮ ᱫᱟᱲᱮᱭᱟᱜᱼᱟ, ᱟᱹᱰᱤ ᱡᱳᱨᱤᱧ ᱞᱟᱸᱜᱟᱭᱮᱱᱟ᱾ ᱟᱨ ᱩᱱᱤ ᱢᱚᱱᱮᱨᱮ ᱦᱟᱨᱮ ᱢᱟᱱᱟᱣ ᱠᱮᱫᱟ ᱡᱮ ᱟᱹᱞᱤᱧ ᱫᱚ ᱱᱚᱣᱟ ᱵᱟᱹᱞᱴᱤ ᱠᱷᱚᱱᱟᱜ ᱛᱤᱥ ᱦᱚᱸ ᱵᱟᱹᱞᱤᱧ ᱩᱰᱩᱠ ᱫᱟᱲᱮᱭᱟᱜᱼᱟ᱾ ᱩᱱ ᱨᱮᱦᱚᱸ ᱩᱱᱤ ᱯᱟᱛᱞᱟ ᱨᱚᱴᱮ ᱜᱟᱛᱮ ᱠᱚᱲᱟ ᱯᱷᱤᱨᱛᱮ ᱢᱮᱛᱟ ᱫᱮᱭᱟᱭ, ᱮ ᱜᱟᱛᱮ, ᱱᱚᱝᱠᱟ ᱦᱟᱨᱮᱢ ᱢᱟᱱᱟᱣ ᱠᱷᱟᱱ ᱡᱩᱫᱤ ᱛᱤ ᱡᱟᱸᱜᱟ ᱵᱟᱢ ᱞᱟᱲᱟᱣᱟ, ᱵᱟᱢ ᱪᱟᱯᱞᱤ ᱠᱚᱜᱼᱟ, ᱢᱮᱱᱠᱷᱟᱱᱮᱢ ᱰᱩᱵᱩᱡ ᱜᱚᱡᱚᱜᱼᱟ᱾ ᱚᱱᱠᱟ ᱠᱟᱛᱮ ᱩᱱᱤ ᱢᱚᱴᱟ ᱨᱚᱴᱮ ᱫᱚ ᱦᱟᱨᱮ ᱢᱟᱱᱟᱣ ᱠᱮᱫᱟᱭ ᱟᱨ ᱚᱱᱟ ᱵᱟᱹᱞᱴᱤ ᱨᱮᱱᱟᱜ ᱛᱚᱣᱟ ᱨᱮ ᱰᱩᱵᱩᱡ ᱜᱚᱡ ᱮᱱᱟᱭ᱾ ᱟᱨ ᱩᱱᱤ ᱯᱟᱛᱞᱟ ᱨᱚᱴᱮ ᱫᱚ ᱩᱱᱤ ᱟᱡ ᱨᱮᱱ ᱜᱟᱛᱮ ᱠᱚᱲᱟ ᱟᱡ ᱢᱮᱫ ᱥᱟᱢᱟᱝ ᱨᱮ ᱰᱩᱵᱩᱡ ᱜᱚᱡ ᱮ ᱧᱮᱞ ᱠᱟᱛᱮ ᱟᱹᱰᱤ ᱜᱮ ᱫᱩᱠ ᱮ ᱵᱩᱡᱷᱟᱹᱣ ᱠᱮᱫᱟ᱾ ᱢᱮᱱᱠᱷᱟᱱ ᱫᱩᱠ ᱵᱩᱡᱷᱟᱹᱣ ᱠᱟᱛᱮ ᱦᱚᱸ ᱢᱚᱱᱮ ᱡᱤᱣᱤ ᱫᱚ ᱵᱟᱭ ᱠᱷᱟᱴᱚ ᱞᱮᱫ ᱛᱟᱭᱟ᱾ ᱩᱱᱤ ᱫᱚ ᱚᱱᱟ ᱵᱟᱹᱞᱴᱤ ᱠᱷᱚᱱᱟᱜ ᱩᱰᱩᱠ ᱨᱮᱱᱟᱜ ᱠᱩᱨᱩᱢᱩᱴᱩ ᱨᱮᱜᱮ ᱢᱮᱱᱟᱭᱟ᱾ ᱩᱱᱤ ᱫᱚ ᱦᱟᱨ ᱵᱟᱭ ᱢᱟᱱᱟᱣᱮᱫ ᱠᱟᱱ ᱛᱟᱦᱮᱱᱟ᱾ ᱟᱨ ᱜᱟᱛᱮ ᱠᱚ, ᱵᱟᱲᱟᱭ ᱜᱮᱭᱟᱵᱚᱱ ᱡᱮ ᱛᱚᱣᱟ ᱫᱚ ᱡᱟᱦᱟᱸ ᱛᱤᱱᱟᱹᱜ ᱮᱢ ᱞᱟᱲᱟᱣᱟ, ᱡᱟᱦᱟᱸ ᱛᱤᱱᱟᱹᱜ ᱮᱢ ᱜᱷᱟᱱᱴᱟᱭᱟ, ᱤᱱᱟᱹᱜ ᱜᱮ ᱚᱱᱟ ᱠᱷᱚᱱᱟᱜ ᱪᱷᱟᱞᱮ ᱵᱮᱱᱟᱜᱼᱟ ᱥᱮ ᱫᱷᱟᱨᱮ ᱫᱷᱟᱨᱮ ᱛᱮ ᱢᱟᱠᱷᱟᱱ ᱵᱮᱱᱟᱜᱼᱟ᱾ ᱛᱚ ᱟᱨ ᱜᱟᱛᱮ ᱠᱚ, ᱚᱱᱠᱟ ᱜᱮ ᱦᱩᱭᱱᱟ᱾ ᱟᱭᱢᱟ ᱜᱷᱟᱹᱲᱤᱡ ᱛᱚᱣᱟ ᱞᱟᱲᱟᱣ ᱛᱮᱜᱮ ᱛᱟᱦᱮᱸᱭᱮᱱᱟ, ᱵᱟᱱᱟ ᱦᱚᱲ ᱛᱮᱠᱤᱱ ᱞᱟᱲᱟᱣᱮᱫ ᱛᱟᱦᱮᱱᱟ ᱟᱨ ᱵᱟᱱᱟ ᱦᱚᱲ ᱛᱮ ᱜᱷᱟᱱᱴᱟᱜ ᱠᱟᱱ ᱛᱟᱦᱮᱱᱟ᱾ ᱛᱚ ᱚᱱᱟᱛᱮ ᱫᱷᱤᱨᱮ ᱫᱷᱤᱨᱮ ᱚᱱᱟᱨᱮ ᱪᱷᱟᱞᱮ ᱵᱮᱱᱟᱣᱱᱟ ᱟᱨ ᱛᱚᱣᱟ ᱦᱚᱸ ᱜᱟᱲᱫᱷᱚ ᱤᱫᱤᱭᱮᱱᱟ᱾ ᱟᱨ ᱜᱟᱲᱫᱷᱚᱭᱮᱱ ᱛᱮ ᱚᱱᱟ ᱛᱷᱚᱲᱟ ᱠᱮᱴᱮᱡ ᱤᱫᱤᱭᱮᱱᱟ ᱟᱨ ᱩᱱᱤ ᱯᱟᱛᱞᱟ ᱨᱚᱴᱮ ᱫᱚ ᱚᱱᱟ ᱜᱟᱲᱫᱷᱚ ᱛᱚᱣᱟ ᱨᱮ ᱫᱮᱡ ᱠᱟᱛᱮ, ᱚᱱᱟ ᱡᱟᱦᱟᱸ ᱵᱮᱱᱟᱣ ᱠᱟᱱ ᱛᱟᱦᱮᱱᱟ ᱪᱷᱟᱞᱮ, ᱚᱱᱟᱨᱮ ᱪᱷᱟᱞᱮ ᱨᱮ ᱫᱮᱡ ᱠᱟᱛᱮ ᱩᱱᱤ ᱯᱩᱨᱟᱹ ᱡᱳᱨᱮ ᱞᱟᱜᱟ ᱠᱮᱫᱟ ᱟᱨ ᱚᱱᱠᱟ ᱠᱟᱛᱮ ᱚᱱᱟ ᱵᱟᱹᱞᱴᱤ ᱠᱷᱚᱱᱮ ᱫᱚᱱ ᱩᱰᱩᱠ ᱮᱱᱟ᱾ ᱟᱨ ᱩᱱᱤ ᱯᱟᱛᱞᱟ ᱨᱚᱴᱮ ᱜᱟᱛᱮ ᱠᱚᱲᱟ ᱵᱤᱨ ᱜᱟᱡᱟᱲ ᱡᱷᱟᱨᱱᱟ ᱨᱮ ᱪᱟᱞᱟᱣ ᱠᱟᱛᱮ ᱢᱤᱫᱴᱮᱱ ᱨᱚᱴᱮ ᱠᱩᱲᱤ ᱥᱟᱶᱛᱮ ᱵᱟᱯᱞᱟᱭᱮᱱᱟ᱾ ᱟᱨ ᱵᱟᱯᱞᱟ ᱠᱟᱛᱮ ᱩᱱᱠᱤᱱ ᱨᱮᱱ ᱵᱟᱨᱭᱟ ᱜᱤᱫᱽᱨᱟᱹ ᱠᱤᱱ ᱦᱩᱭᱱᱟ, ᱢᱤᱫᱴᱮᱱ ᱠᱩᱲᱤ ᱟᱨ ᱢᱤᱫᱴᱮᱱ ᱠᱚᱲᱟ᱾ ᱟᱨ ᱠᱚᱲᱟᱣᱟᱜ ᱧᱩᱛᱩᱢ ᱫᱚ ᱫᱚᱦᱚ ᱠᱮᱫ ᱛᱟᱭᱟᱭ ᱩᱱᱤ ᱨᱮᱱ ᱢᱚᱴᱟ ᱜᱟᱛᱮ ᱠᱚᱲᱟ ᱧᱩᱛᱩᱢ ᱡᱟᱦᱟᱸ ᱛᱟᱦᱮᱸ ᱠᱟᱱ ᱛᱟᱭᱟ, ᱚᱱᱟ ᱜᱮ ᱫᱚᱦᱚ ᱠᱮᱫ ᱛᱟᱭᱟᱭ᱾ ᱚᱱᱠᱟ ᱜᱮ ᱩᱱᱤ ᱯᱟᱛᱞᱟ ᱨᱚᱴᱮ ᱫᱚ ᱫᱤᱱᱟᱹᱢ ᱜᱮ ᱟᱹᱠᱤᱱ ᱨᱮᱱ ᱜᱤᱫᱽᱨᱟᱹ ᱩᱱᱤ ᱟᱡ ᱨᱮᱱ ᱜᱟᱛᱮ ᱠᱚᱲᱟᱣᱟᱜ ᱠᱟᱹᱦᱱᱤᱭ ᱞᱟᱹᱭ ᱟᱠᱤᱱᱟ ᱡᱮ ᱢᱤᱫᱴᱮᱱ ᱤᱧ ᱨᱮᱱ ᱢᱚᱴᱟ ᱜᱟᱛᱮ ᱠᱚᱲᱟᱭ ᱛᱟᱦᱮᱸ ᱠᱟᱱᱟ, ᱫᱤᱱᱟᱹᱢ ᱜᱮ ᱟᱹᱞᱤᱧ ᱥᱟᱶ ᱥᱟᱶ ᱞᱤᱧ ᱜᱟᱛᱮᱜ ᱠᱟᱱ ᱛᱟᱦᱮᱱᱟ, ᱥᱟᱶ ᱥᱟᱶ ᱡᱟᱦᱟᱸ ᱛᱮᱜᱮ ᱞᱤᱧ ᱪᱟᱞᱟᱜ ᱠᱟᱱ ᱛᱟᱦᱮᱱᱟ, ᱟᱹᱰᱤ ᱠᱷᱤᱞᱰᱩ ᱮᱱᱮᱡ ᱠᱟᱱ ᱛᱟᱦᱮᱱᱟᱞᱤᱧ, ᱥᱟᱶ ᱥᱟᱶ ᱞᱤᱧ ᱛᱟᱦᱮᱱ ᱠᱟᱱ ᱛᱟᱦᱮᱱᱟ, ᱥᱟᱶ ᱥᱟᱶ ᱞᱤᱧ ᱠᱷᱤᱞᱰᱩ ᱮᱱᱮᱡ ᱠᱟᱱ ᱛᱟᱦᱮᱱᱟ, ᱟᱹᱰᱤ ᱨᱟᱹᱥᱠᱟᱹ ᱛᱮᱞᱤᱧ ᱛᱟᱦᱮᱱ ᱠᱟᱱ ᱛᱟᱦᱮᱱᱟ᱾ ᱢᱮᱱᱠᱷᱟᱱ ᱢᱤᱫ ᱫᱤᱱ ᱛᱚᱣᱟ ᱨᱮᱱᱟᱜ ᱵᱟᱹᱞᱴᱤ ᱨᱮᱞᱤᱧ ᱫᱚᱱ ᱠᱮᱜᱼᱟ ᱟᱨ ᱚᱸᱰᱮ ᱩᱱᱤ ᱦᱟᱨᱮ ᱢᱟᱱᱟᱣ ᱠᱮᱜᱼᱟ ᱟᱨ ᱩᱱᱤ ᱫᱚ ᱱᱤᱛᱮ ᱜᱚᱡ ᱮᱱᱟᱭ ᱥᱮ ᱵᱚᱸᱜᱟ ᱛᱟᱞᱟᱭᱮᱱᱟᱭ᱾ ᱢᱮᱱᱠᱷᱟᱱ ᱤᱧ ᱦᱟᱨ ᱵᱟᱹᱧ ᱢᱟᱱᱟᱣ ᱞᱮᱫᱟ ᱟᱨ ᱱᱤᱛ ᱫᱚ ᱤᱧ ᱫᱚ ᱟᱯᱮ ᱠᱚ ᱥᱟᱢᱟᱝ ᱨᱮ ᱢᱤᱱᱟᱹᱧ ᱜᱮᱭᱟ᱾ ᱟᱨ ᱩᱱᱤ ᱯᱟᱛᱞᱟ ᱨᱚᱴᱮ ᱫᱚ ᱟᱡ ᱨᱮᱱ ᱜᱤᱫᱽᱨᱟᱹ ᱱᱚᱣᱟ ᱦᱚᱸᱭ ᱞᱟᱹᱭ ᱠᱤᱱᱟ ᱡᱮ ᱟᱵᱚ ᱫᱚ ᱛᱤᱥ ᱦᱚᱸ ᱦᱟᱨ ᱵᱟᱝ ᱢᱟᱱᱟᱣ ᱫᱚᱨᱠᱟᱨ, ᱟᱨ ᱵᱟᱝᱠᱷᱟᱱ ᱟᱵᱚᱣᱟᱜ ᱦᱚᱸ ᱱᱚᱣᱟ ᱦᱩᱭᱩᱜᱼᱟ ᱡᱮ ᱡᱟᱦᱟᱸ ᱩᱱᱤ ᱤᱧ ᱨᱮᱱ ᱜᱟᱛᱮ ᱠᱚᱲᱟ ᱥᱟᱶ ᱦᱩᱭᱮᱱᱟ᱾ ᱟᱨ ᱜᱟᱛᱮ ᱠᱚ, ᱱᱚᱣᱟ ᱫᱚ ᱥᱟᱹᱨᱤ ᱜᱮᱭᱟ, ᱡᱮ ᱦᱟᱨ ᱫᱚ ᱛᱤᱥ ᱦᱚᱸ ᱵᱟᱝ ᱢᱟᱱᱟᱣ ᱫᱚᱨᱠᱟᱨ᱾ ᱪᱮᱫᱟᱜ ᱥᱮ ᱦᱩᱭ ᱫᱟᱲᱮᱭᱟᱜᱼᱟ ᱟᱵᱚ ᱥᱟᱱᱟᱢ ᱦᱚᱲᱟᱜ ᱢᱤᱫᱴᱟᱝ ᱠᱩᱠᱢᱩ ᱢᱮᱱᱟᱜ ᱟᱠᱟᱫᱟ, ᱟᱨ ᱚᱱᱟ ᱠᱩᱠᱢᱩ ᱵᱟᱝ ᱯᱩᱨᱟᱹᱣ ᱠᱟᱱ ᱛᱟᱵᱚᱱᱟ᱾ ᱟᱨ ᱡᱩᱫᱤ ᱚᱱᱟ ᱠᱩᱠᱢᱩ ᱟᱹᱣᱨᱤ ᱯᱩᱨᱟᱹ ᱨᱮᱜᱮ ᱡᱩᱫᱤ ᱦᱟᱨ ᱵᱚᱱ ᱢᱟᱱᱟᱣᱮᱫ ᱠᱟᱱᱟ, ᱢᱮᱱᱠᱷᱟᱱ ᱛᱚ ᱚᱱᱟ ᱠᱩᱠᱢᱩ ᱫᱚ ᱛᱤᱥ ᱦᱚᱸ ᱵᱟᱝ ᱯᱩᱨᱟᱹᱜ ᱛᱟᱵᱚᱱᱟ᱾ ᱡᱟᱦᱟᱸ ᱠᱩᱠᱢᱩᱢ ᱧᱮᱞᱟ, ᱡᱟᱦᱟᱸ ᱟᱢᱟᱜ ᱡᱤᱱᱫᱟᱜᱤ ᱨᱮᱱᱟᱜ ᱜᱳᱞ ᱢᱮᱱᱟᱜ ᱟᱠᱟᱫᱟ ᱡᱮ ᱤᱧ ᱱᱚᱣᱟᱧ ᱦᱟᱥᱤᱞᱟ ᱥᱮ ᱱᱚᱣᱟᱧ ᱯᱨᱟᱯᱛᱟ, ᱚᱱᱟ ᱠᱩᱠᱢᱩ ᱞᱟᱹᱜᱤᱫ ᱟᱢ ᱚᱱᱛᱚᱨ ᱢᱚᱱᱮ ᱠᱷᱚᱱᱟᱜ ᱠᱮᱴᱮᱡ ᱠᱟᱛᱮ ᱚᱱᱟᱨᱮ ᱠᱩᱨᱩᱢᱩᱴᱩᱭ ᱢᱮ ᱟᱨ ᱚᱱᱟ ᱧᱟᱢ ᱞᱟᱹᱜᱤᱫ ᱠᱩᱨᱩᱢᱩᱴᱩ ᱨᱮᱜᱮ ᱛᱟᱦᱮᱱ ᱢᱮ᱾ ᱟᱨ ᱧᱮᱞᱟᱢ, ᱢᱤᱫ ᱫᱤᱱ ᱵᱟ ᱢᱤᱫ ᱫᱤᱱ ᱚᱱᱟ ᱠᱩᱠᱢᱩ ᱡᱟᱹᱨᱩᱲ ᱯᱩᱨᱟᱹᱜ ᱛᱟᱢᱟ᱾ ᱟᱨ ᱜᱟᱛᱮ ᱠᱚ, ᱱᱚᱝᱠᱟ ᱦᱩᱭ ᱫᱟᱲᱮᱭᱟᱜᱼᱟ, ᱡᱩᱫᱤ ᱩᱱᱟᱹᱜ ᱠᱩᱨᱩᱢᱩᱴᱩ ᱠᱮ ᱵᱟᱫᱽ ᱦᱚᱸ ᱡᱩᱫᱤ ᱚᱱᱟ ᱠᱩᱠᱢᱩ ᱵᱟᱝ ᱯᱩᱨᱟᱹᱜ ᱛᱟᱢᱟ, ᱢᱮᱱ ᱛᱚᱵᱮ ᱠᱷᱟᱱ ᱛᱤᱥ ᱦᱚᱸ ᱚᱱᱟ ᱠᱩᱠᱢᱩ ᱵᱟᱝ ᱯᱩᱨᱟᱹᱜ ᱨᱮᱱᱟᱜ ᱟᱢ ᱢᱚᱱᱮᱨᱮ ᱵᱟᱹᱲᱤᱡ ᱵᱟᱢ ᱵᱩᱡᱟ᱾ ᱪᱮᱫᱟᱜ ᱥᱮ ᱟᱢ ᱚᱱᱟ ᱠᱩᱠᱢᱩ ᱯᱩᱨᱟᱹ ᱞᱟᱹᱜᱤᱫ ᱟᱢ ᱯᱩᱨᱟᱹ ᱵᱮᱥᱴ ᱮᱢ ᱮᱢᱟᱫ ᱛᱟᱦᱮᱱᱟ, ᱯᱩᱨᱟᱹ ᱚᱱᱛᱚᱨ ᱢᱚᱱᱮ ᱠᱷᱚᱱᱮᱢ ᱢᱮᱦᱱᱚᱛ ᱞᱮᱫᱟ ᱥᱮ ᱠᱩᱨᱩᱢᱩᱴᱩ ᱨᱮᱢ ᱞᱟᱜᱟᱣ ᱞᱮᱱᱟ᱾ ᱚᱱᱟ ᱠᱩᱠᱢᱩ ᱵᱟᱝ ᱯᱩᱨᱟᱹᱜ ᱛᱟᱢ ᱨᱮᱦᱚᱸ ᱜᱟᱛᱮ ᱠᱚ, ᱚᱱᱟ ᱢᱮᱦᱱᱚᱛ ᱨᱮᱱᱟᱜ ᱡᱟᱦᱟᱸ ᱥᱩᱠᱩᱱᱮᱢ ᱧᱟᱢᱟ ᱥᱮ, ᱚᱱᱟ ᱥᱩᱠᱩᱱ ᱫᱚ ᱚᱱᱟ ᱡᱟᱦᱟᱸ ᱟᱢᱟᱜ ᱢᱚᱧᱡᱤᱞ ᱛᱟᱦᱮᱸ ᱠᱟᱱᱟ, ᱚᱱᱟ ᱠᱷᱚᱱᱟᱜ ᱦᱚᱸ ᱢᱟᱨᱟᱝ ᱛᱟᱦᱮᱱᱟ᱾ ᱛᱚᱵᱮ ᱜᱟᱛᱮ ᱠᱚ, ᱱᱚᱣᱟ ᱠᱟᱹᱦᱱᱤ ᱛᱮ ᱢᱤᱫᱴᱮᱱ ᱱᱚᱣᱟ ᱜᱮ ᱥᱤᱠᱷᱱᱟᱹᱛ ᱵᱚᱱ ᱧᱟᱢᱮᱫ ᱠᱟᱱᱟ ᱡᱮ ᱟᱵᱚ ᱡᱚᱛᱚ ᱦᱚᱲ ᱴᱷᱮᱱ ᱢᱤᱫᱴᱟᱝ ᱟᱫᱚᱛ ᱛᱟᱦᱮᱸ ᱫᱚᱨᱠᱟᱨ᱾ ᱚᱱᱟ ᱟᱫᱚᱛ ᱫᱚ ᱦᱩᱭᱩᱜ ᱠᱟᱱᱟ ᱱᱮᱵᱷᱟᱨ ᱜᱤᱵᱷ ᱟᱯ ᱮᱴᱤᱴᱤᱭᱩᱰ᱾ ᱜᱟᱛᱮ ᱠᱚ, ᱡᱩᱫᱤ ᱱᱮᱵᱷᱟᱨ ᱜᱤᱵᱷ ᱟᱯ ᱮᱴᱤᱴᱤᱭᱩᱰ ᱨᱮᱱᱟᱜ ᱟᱫᱚᱛ ᱵᱮᱱᱟᱣᱮᱱ ᱛᱟᱵᱚᱱᱟ, ᱢᱮᱱᱠᱷᱟᱱ ᱡᱟᱦᱟᱸ ᱛᱤᱥ ᱜᱮ ᱡᱟᱦᱟᱱᱟᱜ ᱢᱚᱧᱡᱤᱞ ᱡᱟᱦᱟᱸᱭ ᱜᱮᱵᱚᱱ ᱧᱮᱞᱟ, ᱚᱱᱟ ᱢᱚᱧᱡᱤᱞ ᱡᱟᱹᱨᱩᱲ ᱵᱚᱱ ᱧᱟᱢᱟ᱾ ᱢᱮᱱᱠᱷᱟᱱ ᱜᱟᱛᱮ ᱠᱚ, ᱱᱚᱣᱟ ᱟᱫᱚᱛ ᱫᱚ ᱚᱠᱚᱭ ᱴᱷᱮᱱ ᱦᱚᱸ ᱡᱚᱱᱚᱢ ᱠᱷᱚᱱᱟᱜ ᱫᱚ ᱵᱟᱝ ᱛᱟᱦᱮᱱᱟ᱾ ᱱᱚᱣᱟ ᱫᱚ ᱟᱯᱱᱮ ᱟᱯ ᱨᱮ ᱵᱮᱱᱟᱣ ᱦᱩᱭᱩᱜ ᱛᱟᱵᱚᱱᱟ, ᱟᱯᱱᱮ ᱟᱯ ᱨᱮ ᱥᱤᱨᱡᱚᱱ ᱦᱩᱭᱩᱜ ᱛᱟᱵᱚᱱᱟ ᱟᱵᱚᱣᱟᱜ ᱚᱱᱛᱚᱨ ᱟᱛᱢᱟ ᱨᱮ᱾ ᱟᱨ ᱢᱮᱱᱠᱷᱟᱱ ᱠᱟᱛᱷᱟ ᱦᱩᱭᱩᱜ ᱠᱟᱱᱟ, ᱤᱧ ᱴᱷᱮᱱ ᱪᱤᱠᱟᱹᱛᱤᱧ ᱥᱤᱨᱡᱟᱹᱣᱟ ᱱᱮᱵᱷᱟᱨ ᱜᱤᱵᱷ ᱟᱯ ᱮᱴᱤᱴᱤᱭᱩᱰ, ᱢᱚᱛᱞᱚᱵ ᱛᱤᱥ ᱦᱚᱸ ᱦᱟᱨ ᱵᱟᱝ ᱢᱟᱱᱟᱣ ᱨᱮᱱᱟᱜ ᱮᱴᱤᱴᱤᱭᱩᱰ ᱪᱤᱠᱟᱹᱛᱮ ᱤᱧᱟᱹᱜ ᱚᱱᱛᱚᱨ ᱟᱛᱢᱟ ᱨᱮᱧ ᱟᱹᱜᱩᱭᱟ? ᱛᱚ ᱚᱱᱟ ᱞᱟᱹᱜᱤᱫ ᱫᱚ ᱜᱟᱛᱮ ᱠᱚ, ᱟᱵᱚ ᱚᱱᱠᱟ ᱯᱚᱨᱤᱵᱮᱥ ᱨᱮ ᱛᱟᱦᱮᱸ ᱦᱩᱭᱩᱜ ᱛᱟᱵᱚᱱᱟ, ᱚᱱᱠᱟᱱ ᱦᱚᱲ ᱥᱟᱶᱛᱮ ᱜᱟᱛᱮ ᱦᱩᱭᱩᱜ ᱛᱟᱵᱚᱱᱟ ᱡᱟᱦᱟᱸᱭ ᱫᱚ ᱟᱹᱰᱤ ᱡᱤᱫᱽᱫᱤ ᱦᱚᱲ ᱠᱟᱱᱟᱭ, ᱡᱮ ᱡᱟᱦᱟᱸᱭ ᱡᱟᱦᱟᱱᱟᱜ ᱮ ᱴᱷᱟᱱᱟᱣ ᱛᱟᱦᱮᱱᱟᱭ, ᱡᱟᱦᱟᱱᱟᱜ ᱢᱚᱱᱮ ᱛᱟᱦᱮᱱᱟᱭ, ᱚᱱᱟᱭ ᱠᱟᱹᱢᱤ ᱛᱟᱦᱮᱱᱟᱭ᱾ ᱡᱟᱦᱟᱸ ᱢᱮᱦᱱᱚᱛᱤ ᱦᱚᱲ ᱠᱟᱱᱟᱭ, ᱠᱩᱨᱩᱢᱩᱴᱩ, ᱫᱚᱢᱮ ᱠᱩᱨᱩᱢᱩᱴᱩᱭ ᱛᱟᱦᱮᱱᱟᱭ᱾ ᱟᱨ ᱵᱟᱝᱠᱷᱟᱱ ᱚᱱᱠᱟᱱᱟᱜ ᱠᱤᱛᱟᱹᱵ ᱠᱚᱦᱚᱸ ᱢᱮᱱᱟᱜ ᱟᱠᱟᱫᱟ, ᱯᱩᱛᱷᱤ ᱠᱚᱦᱚᱸ ᱢᱮᱱᱟᱜ ᱟᱠᱟᱫᱟ, ᱡᱟᱦᱟᱸ ᱨᱮ ᱟᱹᱰᱤ ᱵᱮᱥ ᱵᱮᱥ ᱦᱚᱲ ᱠᱚᱣᱟᱜ ᱠᱟᱹᱦᱱᱤ ᱢᱮᱱᱟᱜᱼᱟ᱾ ᱚᱱᱟ ᱠᱚ ᱠᱟᱹᱦᱱᱤ ᱠᱚ ᱯᱟᱲᱦᱟᱣ ᱦᱩᱭᱩᱜ ᱛᱟᱵᱚᱱᱟ, ᱥᱮ ᱚᱱᱠᱟᱱ ᱦᱚᱲᱟᱜ ᱡᱤᱵᱽᱱᱤ ᱠᱚ ᱯᱟᱲᱦᱟᱣ ᱦᱩᱭᱩᱜ ᱛᱟᱵᱚᱱᱟ, ᱡᱟᱦᱟᱸᱭ ᱡᱮ ᱟᱭᱟᱜ ᱢᱚᱧᱡᱤᱞ ᱦᱟᱹᱥᱤᱞ ᱞᱟᱹᱜᱤᱫ ᱛᱮ ᱛᱤᱥ ᱦᱚᱸ ᱦᱟᱨ ᱵᱟᱭ ᱢᱟᱱᱟᱣ ᱞᱮᱫᱟ᱾ ᱟᱨ ᱢᱤᱫ ᱫᱤᱱ ᱦᱤᱞᱳᱜ ᱚᱱᱠᱟ ᱜᱮ ᱩᱱᱤ ᱟᱭᱟᱜ ᱡᱟᱦᱟᱸ ᱜᱳᱞ ᱠᱟᱱ ᱛᱟᱭᱟ, ᱚᱱᱟᱭ ᱧᱟᱢ ᱠᱮᱫ ᱜᱮᱭᱟ᱾ ᱛᱚ ᱢᱟ ᱮᱱᱠᱷᱟᱱ ᱜᱟᱛᱮ ᱠᱚ, ᱡᱩᱫᱤ ᱱᱚᱣᱟ ᱦᱩᱰᱤᱧ ᱢᱟᱨᱟᱝ ᱠᱟᱹᱦᱱᱤ ᱯᱮ ᱠᱩᱥᱤᱭᱟᱜ ᱛᱟᱵᱚᱱᱟ, ᱛᱚ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱟᱨ ᱥᱟᱱᱟᱢ ᱜᱟᱛᱮ ᱠᱚᱴᱷᱮᱱ ᱥᱮᱭᱟᱨ ᱛᱟᱵᱚᱱ ᱯᱮ᱾ ᱟᱨ ᱡᱟᱦᱟᱸᱭ ᱜᱮ ᱱᱚᱣᱟ ᱪᱮᱱᱮᱞ ᱨᱮᱵᱚᱱ ᱱᱟᱭᱟ ᱜᱮᱭᱟ, ᱛᱚ ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱵᱮᱞ ᱟᱭᱠᱚᱱ ᱦᱚᱸ ᱫᱟᱵᱟᱣ ᱛᱟᱵᱚᱱ ᱯᱮ᱾